ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱢᱟ ᱚᱱᱮ ᱦᱚᱞᱟᱱᱟᱜ ᱵᱞᱚᱜ ᱨᱤᱧ ᱞᱟᱹᱭ ᱞᱮᱫ ᱛᱟᱦᱮᱸᱫ ᱠᱤ ᱟᱨ ᱢᱤᱫᱴᱟᱝ ᱟᱹᱛᱩ ᱫᱟᱬᱟᱱ ᱵᱚᱱ ᱪᱟᱞᱟᱜᱼᱟ᱾ ᱱᱚᱣᱟ ᱫᱟᱜ ᱤᱫᱤ ᱛᱮ ᱱᱟᱦᱟᱜ ᱵᱟᱝ ᱵᱚᱱ ᱪᱟᱞᱟᱣ ᱫᱟᱲᱮᱭᱟᱫᱟ᱾ ᱟᱫᱚ ᱜᱟᱯᱟ ᱜᱮ ᱱᱟᱦᱟᱜ ᱛᱷᱤᱨ ᱠᱷᱟᱱ ᱜᱟᱯᱟ ᱜᱮᱵᱚᱱ ᱪᱟᱞᱟᱜᱼᱟ᱾ ᱟᱨ ᱛᱮᱦᱮᱧ ᱫᱚ ᱱᱟᱦᱟᱜ ᱱᱤᱭᱟᱹ ᱠᱚᱨᱮᱱᱟᱜ ᱜᱮᱵᱚᱱ ᱧᱮᱞᱟ, ᱚᱲᱟᱜ ᱠᱚᱨᱮᱱᱟᱜ ᱜᱮ᱾ ᱤᱱᱟᱹ ᱠᱚᱛᱮ ᱜᱮ ᱛᱟᱵᱚᱱ ᱨᱟᱹᱥᱠᱟᱹ ᱦᱟᱛᱟᱲᱚᱜ ᱢᱟ᱾ ᱟᱨ ᱚᱱᱟ ᱫᱚ ᱦᱩᱱᱟᱹᱝ ᱱᱟᱣᱟ ᱟᱹᱛᱩ ᱠᱟᱱᱟ, ᱟᱞᱮ ᱟᱹᱛᱩ ᱫᱚ ᱵᱟᱝ ᱠᱟᱱᱟ, ᱟᱨ ᱢᱤᱫᱴᱟᱝ ᱟᱹᱛᱩ ᱦᱩᱱᱟᱹᱝ᱾ ᱛᱚ ᱱᱚᱜᱼᱚ ᱱᱚᱝᱠᱟ ᱫᱟᱜ ᱤᱫᱤ ᱠᱟᱛᱮ ᱱᱟᱦᱟᱜ ᱵᱚᱱ ᱰᱤᱥᱴᱟᱵ ᱟᱠᱟᱱ ᱛᱮ ᱵᱟᱝ ᱵᱚᱱ ᱪᱟᱞᱟᱣ ᱫᱟᱲᱮᱭᱟᱫᱟ᱾ ᱟᱨ ᱪᱟᱛᱚᱢ ᱠᱚᱢᱟ ᱱᱚᱜᱼᱚ ᱱᱚᱝᱠᱟ ᱪᱟᱛᱚᱢ ᱛᱟᱞᱮ, ᱨᱟᱹᱯᱩᱫ ᱨᱟᱹᱯᱩᱫ ᱪᱟᱛᱚᱢ᱾ ᱵᱮᱥᱟᱜ ᱵᱟᱞᱮ ᱧᱟᱢ ᱞᱮᱫ, ᱟᱫᱚᱞᱮ ᱢᱮᱱᱟ ᱨᱟᱹᱯᱩᱫ ᱨᱟᱹᱯᱩᱫᱟᱜ ᱨᱮᱦᱚᱸ ᱵᱚᱱ ᱫᱮᱞᱟ ᱥᱩᱴᱤᱝ ᱵᱟᱲᱟ ᱧᱚᱜᱟᱵᱚᱱ᱾ ᱟᱨ ᱵᱟᱨᱦᱮ ᱥᱮᱫ ᱵᱚᱱ ᱪᱟᱞᱟᱣ ᱧᱚᱜᱚᱜᱼᱟ ᱱᱟᱦᱟᱜ, ᱚᱱᱛᱮ ᱛᱤᱱᱟᱹᱜ ᱵᱟᱹᱫᱽ ᱠᱚᱨᱮ ᱛᱤᱱᱟᱹᱜ ᱫᱟᱜ ᱯᱮᱨᱮᱡ ᱟᱠᱟᱱᱟ ᱟᱨ ᱵᱟᱝ ᱥᱤᱭᱳᱜ ᱠᱚ ᱜᱟᱱᱚᱜ ᱠᱟᱱᱟ ᱪᱮ ᱵᱟᱭ ᱜᱟᱱᱚᱜ ᱠᱟᱱᱟ᱾ ᱟᱨ ᱱᱩᱭ ᱫᱚ ᱰᱮᱱᱥᱟᱨ ᱛᱟᱵᱚᱱ ᱧᱮᱞ ᱯᱮ ᱞᱟᱛᱟᱨ ᱨᱮ, ᱚᱱᱮ ᱚᱱᱠᱟ ᱮᱱᱮᱡ᱾ ᱟᱹᱞᱤᱧ ᱱᱟᱦᱟᱜ ᱞᱤᱧ ᱨᱚᱯᱚᱲ ᱵᱟᱲᱟᱜᱼᱟ, ᱟᱡ ᱫᱚ ᱢᱚᱪᱟᱭ ᱪᱤᱠᱟᱹᱭᱟ ᱟᱨ ᱵᱟᱠᱷᱟᱱ ᱮᱱᱮᱡᱼᱟ᱾ ᱟᱫᱚ ᱜᱟᱯᱟ ᱱᱟᱦᱟᱜ ᱮ ᱛᱷᱤᱨ ᱠᱷᱟᱱ ᱜᱟᱯᱟ ᱫᱚᱵᱚ ᱪᱟᱞᱟᱜᱼᱟ ᱚᱱᱟ ᱟᱹᱛᱩ, ᱡᱟᱦᱟᱸ ᱟᱹᱛᱩ ᱱᱟᱦᱟᱜ ᱤᱧ ᱢᱮᱱ ᱟᱠᱟᱫ ᱵᱚᱱᱟ, ᱚᱱᱟ ᱟᱹᱛᱩ ᱵᱚᱱ ᱪᱟᱞᱟᱜᱼᱟ ᱵᱟᱪᱮ? ᱦᱳᱭ᱾ ᱦᱮᱸ, ᱧᱮᱞ ᱯᱮᱥᱮ᱾ ᱚᱠᱟ ᱵᱟᱝ ᱠᱩᱵᱩᱝ ᱵᱟᱲᱟᱭ ᱠᱟᱱᱟ ᱯᱩᱨᱟᱹ᱾ ᱩᱱᱤ ᱢᱮᱛᱟᱭ ᱠᱟᱱ ᱨᱮᱦᱚᱸ ᱞᱚᱦᱚᱫᱚᱜ ᱠᱟᱱᱟᱢ, ᱵᱟᱭ ᱟᱸᱡᱚᱢᱟ ᱟᱸᱡᱚᱢ ᱜᱮ᱾ ᱱᱟ ᱪᱟᱛᱚᱢ᱾ ᱟᱨ ᱛᱮᱦᱮᱧᱟᱜ ᱫᱟᱜ ᱫᱚ ᱱᱟᱦᱟᱜ ᱦᱚᱞᱟ ᱢᱟᱫᱷᱮᱨ ᱠᱷᱚᱱᱟᱜ ᱠᱤᱪᱷᱤ ᱰᱷᱮᱨ ᱫᱷᱟᱨᱟᱭ ᱫᱟᱜ ᱟᱠᱟᱜᱼᱟ᱾ ᱟᱫᱚ ᱵᱟᱹᱫᱽ ᱠᱚᱦᱚᱸ ᱵᱚᱱ ᱧᱮᱞ ᱤᱫᱤ ᱠᱮᱜᱼᱟ, ᱢᱮᱱᱟᱜᱼᱟ ᱫᱟᱜ ᱠᱚᱫᱚ ᱠᱤᱪᱷᱤ ᱛᱚᱸᱵᱟ ᱧᱚᱜ ᱟᱠᱟᱱᱟ ᱨᱟᱥᱛᱟ ᱥᱩᱨ ᱠᱚᱨᱮᱱᱟᱜ ᱫᱚ᱾ ᱟᱨ ᱚᱱᱟ ᱵᱤᱱᱟᱹ ᱨᱟᱥᱛᱟ ᱥᱩᱨ ᱠᱚᱨᱮᱱᱟᱜ ᱚᱱᱟ ᱦᱚᱸ ᱜᱟᱱ ᱟᱠᱟᱱ ᱜᱮᱭᱟ, ᱡᱟᱦᱟᱸ ᱠᱚᱠᱚ ᱛᱚᱲᱟ ᱟᱠᱟᱜᱼᱟ, ᱚᱢᱚᱱᱚᱜᱼᱟ ᱱᱟᱦᱟᱜ ᱯᱟᱞᱮᱫ ᱱᱤᱭᱟᱹ ᱫᱟᱜ ᱠᱚᱛᱮ ᱜᱮ ᱱᱟᱦᱟᱜ, ᱚᱱᱠᱟ ᱵᱩᱡᱷᱟᱹᱜ ᱠᱟᱱᱟ᱾ ᱟᱨ ᱛᱟᱞᱟ ᱛᱟᱞᱟ ᱨᱮᱢᱟᱭ ᱫᱟᱜ ᱵᱟᱲᱟᱭᱮᱫ ᱜᱮᱫᱚ ᱠᱚᱢ ᱥᱚᱢ ᱫᱷᱟᱨᱟ ᱢᱟ, ᱮᱱᱠᱷᱟᱱ ᱱᱟᱦᱟᱜ ᱚᱢᱚᱱᱚᱜ ᱞᱮᱠᱟ ᱵᱩᱡᱷᱟᱹᱜ ᱠᱟᱱᱟ᱾ ᱟᱨ ᱱᱚᱜᱼᱚ ᱱᱚᱣᱟ ᱠᱚ ᱯᱩᱨᱟᱹ ᱚᱫᱟ ᱜᱮᱭᱟ᱾ ᱱᱤᱛᱚᱜ ᱢᱟ ᱱᱟᱦᱟᱜ ᱯᱩᱨᱟᱹ ᱚᱫᱟ ᱜᱮ ᱵᱩᱡᱷᱟᱹᱜ ᱠᱟᱱᱟ᱾ ᱟᱨ ᱤᱱᱠᱟᱹ ᱪᱷᱚᱲᱮ ᱪᱷᱚᱲᱮ ᱢᱟ ᱫᱟᱜ ᱠᱮᱫ ᱜᱮᱫᱚ ᱫᱤᱱ ᱜᱮ, ᱮᱱᱠᱷᱟᱱ ᱵᱟᱭ ᱪᱤᱠᱟᱹᱜᱼᱟ ᱪᱤᱠᱟᱹ ᱦᱚᱸ᱾ ᱩᱱᱟᱹᱜ ᱞᱚᱜᱚᱱ ᱫᱚ ᱱᱟᱦᱟᱜ ᱚᱢᱚᱱᱚᱜ ᱜᱮᱭᱟ ᱛᱚᱲᱟ ᱦᱚᱸ, ᱟᱨ ᱮᱨᱟᱜ ᱦᱚᱸ ᱜᱟᱱᱚᱜ ᱜᱮᱭᱟ ᱪᱮᱨᱦᱟ ᱜᱮ᱾ ᱛᱚ ᱵᱟᱨᱦᱮ ᱥᱮᱫ ᱦᱚᱸ ᱱᱤᱝᱠᱟᱹ ᱠᱚᱢ ᱥᱚᱢ ᱵᱚᱱ ᱧᱮᱞ ᱤᱫᱤ ᱠᱮᱜᱼᱟ᱾ ᱚᱱᱟᱜᱮ ᱱᱟᱥᱮᱱᱟᱜ ᱫᱩᱠ ᱫᱷᱟᱨᱟ ᱫᱚ ᱵᱩᱡᱷᱟᱹᱣ ᱮᱱᱟ᱾ ᱟᱹᱛᱩ ᱫᱟᱬᱟᱱ ᱦᱩᱱᱟᱹᱝ ᱵᱚ ᱪᱟᱞᱟᱣ ᱠᱚᱜ ᱫᱚ, ᱟᱫᱚ ᱱᱚᱝᱠᱟ ᱞᱚᱥᱚᱫ ᱨᱮᱫᱚ ᱚᱠᱚᱭ ᱪᱟᱞᱟᱜᱼᱟ? ᱱᱚᱝᱠᱟ ᱫᱟᱜ ᱨᱮᱫᱚ ᱵᱟᱭ ᱢᱚᱡᱟ᱾ ᱚᱱᱟ ᱠᱷᱟᱹᱛᱤᱨ ᱱᱟᱦᱟᱜ ᱛᱮᱦᱮᱧ ᱫᱚᱵᱚ ᱠᱮᱱᱥᱮᱞ ᱠᱟᱫᱟ, ᱜᱟᱯᱟ ᱵᱚᱱ ᱪᱟᱞᱟᱜᱼᱟ᱾ ᱛᱮᱦᱮᱧᱟᱜ ᱫᱚ ᱚᱱᱟ ᱫᱚ ᱠᱮᱱᱥᱮᱞ ᱠᱮᱜᱼᱟ ᱵᱚᱱ, ᱟᱹᱛᱩ ᱫᱟᱬᱟᱱ ᱫᱚ᱾ ᱜᱟᱯᱟ ᱱᱟᱜ ᱵᱮᱥ ᱴᱷᱤᱠ ᱵᱚᱱ ᱧᱮᱞ ᱫᱚ᱾ ᱛᱮᱦᱮᱧ ᱫᱚ ᱚᱲᱟᱜ ᱠᱚᱨᱮ ᱜᱮᱵᱚᱱ ᱧᱮᱞ ᱦᱟᱱᱛᱟᱲᱟ᱾ ᱟᱨ ᱛᱮᱦᱮᱧ ᱫᱚ ᱱᱟᱦᱟᱜ ᱩᱫᱽᱜᱟᱹᱨ ᱦᱚᱸ ᱩᱱᱟᱹᱜ ᱫᱚ ᱵᱟᱭ ᱩᱫᱽᱜᱟᱹᱨᱟ᱾ ᱫᱟᱜ ᱟᱠᱟᱫ ᱫᱚ ᱯᱩᱨᱟᱹ ᱦᱤᱨᱳ ᱵᱩᱡᱷᱟᱹᱜ ᱱᱟᱦᱟᱜ ᱛᱮᱦᱮᱧ ᱫᱚ᱾ ᱱᱩᱭ ᱵᱚᱱ ᱧᱮᱞ ᱞᱮᱜᱮ ᱪᱮᱫ ᱞᱮᱠᱟᱭ ᱯᱷᱤᱴᱤᱝ ᱟᱠᱟᱫᱼᱟ ᱩᱱᱤ᱾ ᱚᱸᱰᱮ ᱠᱷᱚᱱ ᱦᱟᱥᱟᱭ ᱟᱹᱜᱩᱭᱮᱫᱼᱟ ᱚᱸᱰᱮ ᱠᱷᱚᱱ, ᱟᱨ ᱱᱚᱰᱮ ᱫᱚᱦᱚᱭᱮᱫᱼᱟᱭ, ᱱᱚᱜᱼᱚ ᱱᱚᱰᱮ, ᱱᱚᱜᱼᱚ ᱱᱚᱰᱮ ᱫᱚᱦᱚᱭᱮᱫᱼᱟᱭ᱾ ᱦᱟᱯᱮ ᱱᱟᱦᱟᱜ ᱟᱢᱟᱜ ᱧᱮᱞ ᱢᱮ ᱢᱟ ᱱᱟᱦᱟᱜ, ᱮᱢᱟᱢᱟ ᱠᱚ᱾ ᱩᱱᱤ ᱧᱮᱞᱮ ᱯᱮ, ᱩᱱᱤ ᱪᱮᱫ ᱞᱮᱠᱟ᱾ ᱟᱨ ᱚᱸᱰᱮ ᱥᱤᱯᱤ ᱢᱮ᱾ ᱪᱤᱠᱟᱹᱭ ᱞᱟᱹᱜᱤᱫ ᱮᱢ? ᱡᱮᱨᱮᱲ ᱞᱟᱹᱜᱤᱫ ᱮᱢ? ᱦᱮᱸ? ᱦᱤᱡᱩᱜ ᱢᱮ, ᱡᱮᱨᱮᱲ ᱞᱟᱹᱜᱤᱫ ᱮᱢ? ᱵᱟᱪᱮ? ᱱᱮᱛᱟᱨ ᱟᱭᱴᱮᱢ ᱛᱟᱭ᱾ ᱢᱟ ᱡᱮᱨᱮᱲ ᱢᱮ᱾ ᱦᱟᱯᱮ, ᱟᱨ ᱟᱭᱳ ᱱᱟᱦᱟᱜ ᱤᱧ ᱦᱚᱦᱚ ᱟᱹᱜᱩᱭᱮ ᱠᱟᱱᱟ, ᱦᱳᱭ᱾ ᱦᱳᱭ ᱪᱮ? ᱟᱭᱳ ᱱᱟᱦᱟᱜ ᱤᱧ ᱦᱚᱦᱚ ᱟᱹᱜᱩᱭᱮ ᱠᱟᱱᱟ᱾ ᱦᱟᱯᱮᱧ ᱦᱚᱦᱚ ᱟᱹᱜᱩᱭᱮ ᱠᱟᱱᱟ, ᱪᱟᱞᱟᱜ ᱠᱟᱹᱱᱟᱹᱧ ᱦᱟᱸᱜ᱾ ᱩᱱᱤ ᱛᱟᱨᱟ᱾ ᱪᱚᱞᱚ, ᱟᱹᱨᱩᱵᱚᱜ ᱢᱮ ᱫᱮᱞᱟ᱾ ᱜᱚᱴᱟ ᱞᱚᱥᱚᱫ ᱪᱟᱵᱟᱭᱮᱱᱟ, ᱚᱱᱟ ᱧᱮᱞ ᱢᱮ᱾ ᱱᱚᱜᱼᱚᱭ ᱜᱚᱴᱟ᱾ ᱪᱚᱞᱚ, ᱥᱤᱫᱷᱟᱹ ᱚᱲᱟᱜ ᱪᱟᱞᱟᱜ ᱢᱮ᱾ ᱱᱚᱝᱠᱟ ᱛᱮ ᱪᱟᱞᱟᱜ ᱢᱮ ᱥᱤᱫᱷᱟᱹ᱾ ᱪᱚᱞᱚ, ᱪᱚᱞᱚ᱾ ᱩᱱᱤ ᱦᱟᱸᱰᱮ ᱚᱱᱮ ᱚᱱᱠᱟ ᱛᱮ ᱨᱟᱠᱟᱵ ᱠᱟᱱᱟᱭ᱾ ᱵᱷᱩᱜᱟᱹᱜ ᱮᱥᱮᱫ ᱛᱚᱨᱟ ᱠᱟᱫᱟ ᱚᱸᱰᱮ, ᱢᱩᱡ ᱵᱷᱩᱜᱟᱹᱜ᱾ ᱪᱚᱞᱚ, ᱟᱨᱦᱚᱸ᱾ ᱪᱚᱞᱚ, ᱥᱤᱫᱷᱟᱹ ᱪᱟᱞᱟᱜ ᱢᱮ, ᱥᱤᱫᱷᱟᱹ᱾ ᱟᱹᱨᱩᱵᱚᱜ ᱢᱮ ᱚᱸᱰᱮ᱾ ᱚᱱᱟ ᱫᱟᱜ ᱛᱮᱜᱮ ᱟᱹᱨᱩᱵᱚᱜ ᱢᱮ ᱡᱟᱸᱜᱟ ᱠᱚ᱾ ᱵᱟᱥ᱾ ᱟᱨ ᱛᱤ ᱠᱚ ᱚᱠᱚᱭ ᱟᱹᱨᱩᱵᱚᱜᱼᱟᱭ? ᱦᱳᱭ? ᱡᱟᱸᱜᱟ ᱠᱚ᱾ ᱟᱹᱨᱩᱵ ᱦᱩᱭᱱᱟᱢ? ᱦᱩᱭᱱᱟᱢ? ᱟᱨ ᱱᱤᱛᱚᱜ ᱫᱚ ᱱᱟᱦᱟᱜ ᱠᱤᱪᱷᱤ ᱥᱚᱨᱴ ᱵᱷᱤᱰᱤᱭᱳ ᱵᱚᱱ ᱟᱹᱜᱩᱭ ᱧᱚᱜ ᱞᱟᱹᱜᱤᱫ᱾ ᱟᱫᱚ ᱚᱱᱟ ᱵᱟᱠᱷᱨᱟ ᱜᱮ ᱱᱚᱜᱼᱚ ᱱᱚᱝᱠᱟ ᱥᱟᱡᱟᱣ ᱥᱟᱯᱲᱟᱣ ᱦᱩᱭᱩᱜ ᱠᱟᱱᱟ᱾ ᱱᱩᱭ ᱦᱚᱸ ᱱᱚᱛᱮ ᱨᱮ ᱥᱟᱡᱟᱣ ᱥᱟᱯᱲᱟᱣ ᱠᱟᱱᱟᱭ᱾ ᱟᱢ ᱦᱚᱸᱢ ᱥᱩᱴᱤᱝᱟ, ᱦᱮᱸ ᱪᱮ ᱢᱟᱹᱭ? ᱦᱮᱸ ᱪᱮ? ᱱᱩᱭ ᱦᱚᱸ ᱱᱟᱦᱟᱜ ᱥᱩᱴᱤᱝ ᱦᱚᱪᱚᱭᱟ ᱵᱚᱱ᱾ ᱟᱨ ᱟᱹᱞᱤᱧ ᱱᱟᱦᱟᱜ ᱵᱟᱹᱦᱩ ᱛᱟᱹᱞᱤᱧ ᱥᱩᱴᱤᱝᱮᱜᱼᱟ᱾ ᱞᱳᱠᱮᱥᱚᱱ ᱫᱚ ᱥᱩᱨ ᱫᱷᱟᱨᱟ ᱨᱮᱜᱮ᱾ ᱮᱨᱮ ᱮᱱᱛᱮ ᱧᱮᱞᱚᱜ ᱠᱟᱱ ᱡᱷᱚᱨᱠᱟ ᱤᱱᱟᱹ ᱯᱟᱥᱴᱟ ᱥᱮᱫ᱾ ᱥᱩᱨ ᱫᱷᱟᱨᱟ ᱜᱮ, ᱡᱟᱹᱥᱛᱤ ᱡᱷᱟᱹᱞ ᱫᱚ ᱫᱟᱜᱮᱜᱼᱟ ᱛᱚ ᱴᱟᱴᱠᱟ ᱜᱮ, ᱮᱱᱠᱷᱟᱱ ᱚᱱᱟ ᱠᱷᱟᱹᱛᱤᱨ ᱛᱮ ᱱᱟᱦᱟᱜ ᱡᱷᱟᱹᱞ ᱥᱮᱫ ᱫᱚ ᱵᱟᱵᱚᱱ ᱪᱟᱞᱟᱜ ᱠᱟᱱᱟ, ᱱᱚᱰᱮ ᱥᱩᱨ ᱨᱮᱜᱮ ᱵᱚᱱ ᱠᱚᱨᱟᱣᱮᱜᱼᱟ᱾ ᱱᱩᱭ ᱧᱮᱞ ᱧᱚᱜᱮ ᱢᱟ ᱛᱟᱵᱚᱱ, ᱪᱮᱫ ᱞᱮᱠᱟ ᱯᱮᱱᱴᱤᱝᱚᱜ ᱠᱟᱱᱟ ᱯᱩᱨᱟᱹ᱾ ᱟᱹᱨᱩᱵ ᱦᱩᱭᱩᱜᱼᱟ᱾ ᱯᱟᱣᱰᱟᱨ ᱱᱚᱜᱼᱚ ᱱᱚᱣᱟ ᱠᱚᱨᱮ ᱞᱟᱴᱷᱟ ᱟᱠᱟᱱᱟ᱾ ᱟᱨᱮ, ᱪᱤᱠᱟᱹᱜ ᱠᱟᱱᱟᱢ? ᱟᱨ ᱫᱮᱞᱟ, ᱱᱤᱛᱚᱜ ᱟᱵᱚᱣᱟᱜ ᱥᱟᱢᱟᱱ ᱦᱚᱸᱵᱚ ᱨᱮᱰᱤ ᱤᱫᱤ ᱞᱮᱜᱮ᱾ ᱥᱟᱢᱟᱱ ᱫᱚ ᱛᱟᱵᱚᱱ ᱱᱮᱜᱼᱮ ᱱᱤᱜ ᱱᱤ ᱜᱮ ᱱᱟᱦᱟᱜ, ᱱᱤ ᱟᱨ ᱢᱳᱵᱟᱭᱤᱞ, ᱱᱤᱭᱟᱹ ᱵᱟᱨᱭᱟ ᱛᱮᱜᱮ ᱱᱟᱦᱟᱜ ᱵᱚᱱ ᱠᱚᱨᱟᱣᱟ᱾ ᱦᱩᱭᱱᱟ ᱵᱚᱱ ᱪᱮ? ᱦᱮᱸ, ᱦᱩᱭᱱᱟ ᱵᱚᱱ᱾ ᱦᱤᱨᱳᱭᱤᱱ ᱛᱟᱵᱚᱱ, ᱟᱨ ᱤᱧ ᱫᱚ ᱦᱤᱨᱳ ᱠᱟᱹᱱᱟᱹᱧ᱾ ᱟᱹᱞᱤᱧ ᱜᱮ ᱦᱟᱲᱟᱢ ᱵᱩᱰᱷᱤ ᱞᱤᱧ ᱠᱚᱨᱟᱣᱮᱫᱼᱟ᱾ ᱪᱮᱫ ᱦᱚᱸ ᱵᱟᱝ᱾ ᱵᱷᱤᱰᱤᱭᱳ ᱠᱚᱫᱚ ᱯᱮ ᱠᱩᱥᱤᱭᱟᱜᱼᱟ ᱪᱮ ᱵᱟᱝᱟ? ᱞᱟᱭᱤᱠ ᱱᱟᱦᱟᱜ, ᱞᱟᱭᱤᱠ ᱧᱚᱜ ᱠᱟᱜ ᱯᱮ᱾ ᱛᱤᱱᱟᱹᱜ ᱱᱟᱦᱟᱜ ᱞᱤᱧ ᱫᱟᱲᱮᱭᱟᱜ ᱠᱟᱱᱟ, ᱤᱱᱟᱹᱜ ᱱᱟᱦᱟᱜ ᱞᱤᱧ ᱠᱚᱨᱟᱣᱮᱫᱼᱟ᱾ ᱥᱟᱡᱟᱣ ᱜᱮ ᱵᱟᱞᱮ ᱦᱩᱭᱩᱜ ᱠᱟᱱᱟ ᱯᱮ᱾ ᱪᱩᱲᱤ ᱢᱤᱫ ᱫᱷᱟᱣ ᱵᱟᱞᱮ ᱠᱩᱥᱤᱭᱟᱜ ᱠᱟᱱᱟ ᱪᱮᱫ ᱠᱚ᱾ ᱦᱳᱭ, ᱢᱟ, ᱚᱠᱚᱭ, ᱚᱠᱚᱭ ᱠᱟᱱᱟᱭ, ᱚᱠᱚᱭ? ᱦᱮᱸ? ᱩᱱᱤ ᱞᱤᱯᱤᱥᱴᱤᱠ ᱢᱟ ᱞᱤᱯᱤᱥᱴᱤᱠ ᱧᱚᱜᱚᱜ ᱢᱮ᱾ ᱱᱩᱭ ᱫᱚ ᱦᱚᱲ ᱠᱚᱫᱚ ᱵᱟᱭ, ᱢᱟᱱᱮ ᱦᱚᱲ ᱠᱚᱫᱚ ᱵᱟᱭ ᱯᱟᱭᱰᱟᱨ ᱵᱟᱲᱟ ᱦᱚᱪᱚ ᱠᱚᱣᱟ, ᱟᱡ ᱱᱤᱡᱮ ᱛᱮᱜᱮ ᱡᱚᱛᱚᱣᱟᱜ ᱦᱚᱨᱚᱜ ᱵᱟᱸᱫᱮ, ᱵᱟᱸᱫᱮ ᱪᱷᱟᱰᱟ ᱠᱟᱛᱮᱫ ᱦᱚᱨᱚᱜ ᱦᱚᱸ ᱟᱡ ᱛᱮᱜᱮ, ᱯᱟᱭᱰᱚᱨ, ᱞᱤᱯᱤᱥᱴᱤᱠ ᱡᱚᱛᱚᱣᱟᱜ ᱟᱡ ᱛᱮᱜᱮ᱾ ᱦᱚᱲ ᱠᱷᱚᱥᱟᱢᱚᱫᱤ ᱠᱚᱨᱮᱱᱟᱜ ᱫᱚ ᱵᱟᱹᱱᱩᱜ ᱟᱹᱱᱤᱡ᱾ ᱦᱩᱭᱱᱟᱢ? ᱫᱮᱞᱟ, ᱱᱤᱛᱚᱜ ᱫᱚᱵᱚ ᱚᱰᱚᱠ ᱩᱛᱟᱹᱨ ᱞᱮᱱ ᱜᱮ᱾ ᱟᱨ ᱡᱚᱛᱚᱣᱟᱜ ᱵᱚᱱ ᱨᱮᱰᱤ ᱠᱮᱜᱼᱟ, ᱵᱟᱨᱦᱮ ᱵᱚᱱ ᱚᱰᱚᱠ ᱮᱱᱟ᱾ ᱩᱱᱤ ᱚᱱᱛᱮ ᱨᱮ ᱨᱮᱰᱤᱭᱮᱱᱟᱭ ᱟᱨ ᱟᱹᱞᱤᱧ ᱱᱚᱛᱮ ᱨᱮ᱾ ᱟᱨ ᱮᱦᱚᱵ ᱞᱮᱜᱮ ᱵᱚᱱ, ᱦᱮᱸ? ᱫᱮᱞᱟ᱾ ᱢᱟ᱾ ᱛᱚ, ᱥᱚᱨᱴ ᱵᱷᱤᱰᱤᱭᱳ ᱫᱚ ᱱᱟᱦᱟᱜ ᱵᱚᱱ ᱥᱩᱴᱤᱝ ᱦᱩᱭ ᱠᱮᱜᱼᱟ᱾ ᱱᱤᱛᱚᱜ ᱫᱚ ᱵᱟᱹᱠᱤ ᱟᱠᱟᱱᱟ ᱚᱲᱟᱜ ᱠᱚᱨᱮᱱᱟᱜ ᱱᱟᱥᱮᱱᱟᱜ ᱵᱚᱱ ᱧᱮᱞ ᱵᱟᱲᱟ ᱧᱚᱜᱟ ᱪᱮᱫ ᱠᱟᱹᱢᱤ ᱠᱚ ᱵᱟᱹᱠᱤ ᱟᱠᱟᱱᱟ᱾ ᱟᱨ ᱟᱹᱰᱤ ᱫᱤᱱ ᱠᱷᱚᱱ ᱯᱮ ᱠᱚᱢᱮᱱᱴ ᱮᱫᱼᱟ ᱛᱟᱦᱮᱸᱫ ᱡᱮ ᱵᱟᱹᱦᱩ ᱥᱟᱞᱟᱜ ᱦᱚᱸ ᱥᱚᱨᱴ ᱵᱷᱤᱰᱤᱭᱳ ᱟᱹᱜᱩᱭ ᱵᱤᱱ, ᱟᱨ ᱟᱹᱜᱩ ᱟᱠᱟᱫ ᱱᱟᱦᱟᱜ ᱵᱚᱱ᱾ ᱠᱷᱟᱹᱞᱤ ᱱᱟᱥᱮᱱᱟᱜ ᱡᱩᱫᱤ ᱟᱯᱞᱳᱰ ᱠᱚᱨᱮ ᱜᱮ ᱱᱟᱦᱟᱜ ᱞᱮᱴ ᱜᱚᱫᱚᱜ ᱠᱷᱟᱱ, ᱟᱨ ᱜᱟᱯᱟ ᱫᱚ ᱱᱟᱦᱟᱜ ᱴᱷᱟᱹᱣᱠᱟᱹ ᱜᱮᱭᱟ ᱱᱟᱦᱟᱜ, ᱟᱹᱛᱩ ᱫᱟᱬᱟᱱ ᱵᱚᱱ ᱪᱟᱞᱟᱜ ᱜᱮᱭᱟ ᱮᱴᱟᱜ ᱟᱹᱛᱩ᱾ ᱛᱚᱵᱮ ᱱᱤᱛᱚᱜ ᱵᱟᱦᱨᱮ ᱥᱮᱫ ᱵᱚᱱ ᱧᱮᱞ ᱵᱟᱲᱟ ᱧᱚᱜᱟ ᱠᱟᱹᱡ᱾ ᱱᱩᱭ ᱛᱟᱨᱟ ᱵᱟᱹᱦᱩ ᱫᱚ ᱱᱟᱦᱟᱜ ᱫᱟᱠᱟᱭ ᱪᱚᱸᱫᱟᱭᱮᱜᱼᱟ᱾ ᱟᱨ ᱫᱮᱞᱟ ᱚᱱᱛᱮ ᱵᱚᱱ ᱧᱮᱞ ᱞᱮᱜᱮ᱾ ᱟᱨ ᱱᱩᱭ ᱛᱟᱨᱟ ᱵᱟᱹᱵᱩ ᱱᱚᱛᱮ ᱨᱮ ᱢᱮᱱᱟᱭᱟ᱾ ᱦᱟᱭ, ᱚᱱᱠᱟ ᱧᱚᱜ ᱢᱮ᱾ ᱫᱮᱞᱟ ᱵᱚᱱ᱾ ᱱᱚᱜᱼᱚ ᱱᱚᱝᱠᱟ ᱵᱟᱦᱨᱮ ᱥᱮᱫᱟᱜ ᱥᱤᱱ᱾ ᱛᱚ, ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱪᱟᱵᱟᱭᱮᱜᱼᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱵᱟᱭ ᱵᱟᱭ᱾